ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱛᱟᱹᱨᱤᱠᱷ ᱦᱩᱭᱩᱜ ᱠᱟᱱᱟ 4 ᱛᱟᱹᱨᱤᱠᱷ, 4 ᱚᱠᱴᱳᱵᱚᱨ 2024᱾ ᱟᱨ ᱛᱮᱦᱮᱧ ᱫᱚ ᱱᱟᱦᱟᱜ ᱡᱟᱣ ᱫᱤᱱ ᱞᱮᱠᱟᱜᱮ ᱪᱷᱩᱴᱟᱹᱣ ᱦᱩᱭ ᱟᱠᱟᱱᱟ᱾ ᱱᱤᱛᱚᱜ ᱫᱚ ᱱᱟᱦᱟᱜ ᱥᱟᱢᱟᱱ ᱠᱚᱞᱮ ᱨᱮᱰᱤ ᱟᱠᱟᱫ ᱱᱚᱛᱮ ᱨᱮ᱾ ᱟᱫᱚ ᱛᱮᱦᱮᱧ ᱧᱤᱫᱟᱹ ᱛᱟᱵᱚᱱ ᱠᱟᱹᱴᱤᱡ ᱮ ᱫᱟᱜ ᱵᱟᱲᱟ ᱧᱚᱜ ᱠᱮᱜᱼᱟ, ᱦᱮᱸ ᱪᱮ? ᱟᱫᱚ ᱚᱱᱟᱛᱮ ᱥᱟᱢᱟᱱ ᱠᱚ ᱡᱷᱚᱛᱚ ᱞᱮ ᱵᱟᱭ ᱞᱮᱜᱼᱟ᱾ ᱟᱫᱚ ᱱᱤᱛᱚᱜ ᱱᱟᱦᱟᱜ ᱦᱟᱹᱭ ᱯᱷᱟᱹᱭ ᱱᱟᱦᱟᱜ ᱥᱟᱢᱟᱱ ᱠᱚᱞᱮ ᱩᱰᱩᱠ ᱟᱠᱟᱜᱼᱟ᱾ ᱟᱨ ᱛᱮᱦᱮᱧ ᱫᱚ ᱱᱟᱦᱟᱜ ᱚᱱᱟ ᱪᱮᱫ ᱠᱚ ᱞᱟᱹᱭᱟ, ᱵᱚᱱᱫᱚᱱᱟ, ᱡᱟᱦᱟᱱᱟᱜ ᱵᱚᱸᱜᱟ ᱵᱩᱨᱩ ᱱᱮᱦᱚᱨ ᱥᱮᱨᱮᱧ ᱱᱟᱦᱟᱜ ᱚᱱᱟᱞᱮ ᱮᱨᱮᱧᱡᱟ᱾ ᱛᱟᱨᱯᱚᱨᱮ ᱟᱹᱰᱤ ᱫᱤᱱ ᱨᱮᱜᱮ ᱦᱩᱱᱟᱹᱝ ᱮᱨᱮᱧᱡᱽ ᱦᱩᱭ ᱠᱚᱜ ᱜᱮᱭᱟ, ᱟᱫᱚ ᱞᱤᱨᱤᱠᱥ ᱛᱟᱵᱚᱱ ᱱᱟᱥᱮᱱᱟᱜ ᱞᱮᱴ ᱧᱚᱜ ᱠᱟᱛᱮ ᱦᱮᱡ ᱟᱠᱟᱱᱟ, ᱚᱱᱟ ᱠᱷᱟᱹᱛᱤᱨ ᱟᱫᱚ ᱞᱮᱴ ᱧᱚᱜ ᱟᱠᱟᱱᱟ᱾ ᱟᱫᱚ ᱛᱟᱵᱚᱱ ᱱᱟᱦᱟᱜ ᱞᱚᱵᱷ ᱥᱚᱝ ᱠᱚᱫᱚ ᱱᱟᱦᱟᱜ ᱠᱚᱢᱯᱳᱡᱽ ᱠᱟᱛᱮ ᱨᱮᱠᱚᱨᱰᱤᱝ ᱦᱩᱭ ᱪᱟᱵᱟ ᱟᱠᱟᱱᱟ᱾ ᱠᱷᱟᱹᱞᱤ ᱱᱟᱦᱟᱜ ᱚᱱᱟ ᱵᱚᱸᱜᱟ ᱵᱩᱨᱩ ᱱᱮᱦᱚᱨ ᱥᱮᱨᱮᱧ ᱱᱟᱦᱟᱜ ᱯᱨᱚᱛᱷᱚᱢ ᱨᱮ ᱡᱟᱦᱟᱸ ᱩᱫᱩᱜᱚᱜ ᱫᱚ ᱱᱟᱦᱟᱜ, ᱚᱱᱟ ᱱᱟᱦᱟᱜ ᱱᱤᱛᱚᱜ ᱞᱮ ᱮᱦᱚᱵ ᱞᱟᱹᱜᱤᱫ ᱱᱟ᱾ ᱦᱟᱱᱛᱮ ᱨᱮ ᱛᱟᱵᱚᱱ ᱞᱟᱞᱟ ᱵᱟᱹᱵᱩ ᱦᱚᱸ ᱦᱚᱸ ᱪᱷᱩᱴᱟᱹᱣ ᱮᱱᱟ᱾ ᱱᱚᱛᱮ ᱨᱮ ᱵᱤᱨᱵᱷᱟᱱ ᱵᱟᱹᱵᱩ, ᱪᱮᱫ ᱞᱮᱠᱟ ᱢᱮᱱᱟᱢ ᱵᱤᱨᱵᱷᱟᱱ ᱵᱟᱹᱵᱩ, ᱞᱟᱹᱭ ᱧᱚᱜ ᱢᱮ᱾ ᱟᱹᱰᱤ ᱱᱟᱯᱟᱭ, ᱛᱩᱯᱩ ᱯᱷᱟᱨᱪᱟ ᱠᱟᱛᱮ ᱟᱹᱰᱤ ᱯᱷᱨᱮᱥ ᱵᱩᱡᱷᱟᱹᱜ ᱠᱟᱱᱟ᱾ ᱯᱩᱠᱷᱨᱤ ᱨᱮ ᱯᱟᱭᱨᱟ ᱵᱟᱲᱟ ᱧᱚᱜ ᱦᱩᱭᱱᱟ, ᱛᱟᱨᱯᱚᱨ ᱯᱟᱭᱨᱟ ᱦᱮᱡ ᱠᱟᱛᱮ ᱟᱫᱚ ᱱᱚᱜᱼᱚᱭ ᱵᱚᱱ ᱮᱦᱚᱵ ᱡᱟᱣᱨᱟᱭᱮᱫᱟ ᱵᱟᱹᱭ ᱵᱟᱹᱭ ᱛᱮ᱾ ᱟᱨ ᱦᱟᱱᱛᱮ ᱨᱮ ᱢᱚᱱᱳᱡᱽ ᱵᱟᱹᱵᱩ ᱛᱟᱵᱚᱱ ᱮ ᱪᱷᱩᱴᱟᱹᱣ ᱠᱟᱱᱟ ᱛᱟᱝ ᱛᱟᱝ᱾ ᱥᱠᱮᱞ ᱠᱟᱹᱡ ᱥᱠᱮᱞ ᱧᱚᱜ ᱦᱩᱭᱩᱜ ᱠᱟᱱᱟ᱾ ᱱᱤᱛᱚᱜ ᱱᱟᱜ ᱡᱟᱦᱟᱸ ᱮᱨᱮᱧᱡᱽ ᱦᱩᱭᱩᱜᱼᱟ᱾ ᱥᱠᱮᱞ ᱵᱟᱠᱷᱟᱱ ᱪᱮᱦᱨᱟ ᱵᱟᱭ ᱥᱟᱰᱮᱭᱟ᱾ ᱚᱱᱟ ᱠᱷᱟᱹᱛᱤᱨ ᱜᱮ ᱠᱩᱨᱩᱢᱩᱴᱩ ᱪᱷᱩᱴᱟᱹᱣ ᱦᱩᱭ ᱠᱟᱱᱟ᱾ ᱦᱳᱭ, ᱢᱟᱱᱮ ᱥᱠᱮᱞᱤᱝ ᱵᱟᱝᱠᱷᱟᱱ ᱫᱚ ᱪᱚᱨᱚᱠ ᱵᱟᱭ ᱥᱟᱰᱮᱭᱟ ᱥᱮ᱾ ᱟᱫᱚ ᱚᱱᱟ ᱠᱷᱟᱹᱛᱤᱨ ᱱᱟᱜ ᱥᱠᱮᱞᱤᱝ ᱮ ᱪᱷᱩᱴᱟᱹᱣ ᱠᱟᱱᱟ᱾ ᱟᱨ ᱢᱤᱫᱴᱟᱝ ᱱᱟᱜ ᱛᱚᱵᱞᱟ ᱵᱟᱞᱟ ᱫᱚ ᱱᱟᱜ ᱛᱮᱦᱮᱧ ᱚᱲᱟᱜ ᱨᱮ ᱠᱟᱹᱴᱤᱡ ᱚᱥᱩᱵᱤᱫᱷᱟ ᱠᱷᱟᱹᱛᱤᱨ ᱱᱟᱜ ᱮ ᱨᱩᱣᱟᱹᱲ ᱠᱟᱱ ᱛᱟᱞᱮᱭᱟ᱾ ᱟᱹᱰᱤ ᱥᱟᱺᱜᱤᱧ ᱨᱤᱱᱤᱡ ᱠᱟᱱᱟ ᱥᱮ, ᱟᱫᱚ ᱠᱟᱹᱴᱤᱡ ᱮ ᱨᱩᱣᱟᱹᱲ ᱧᱚᱜ ᱠᱟᱱᱟ ᱛᱮᱦᱮᱧ ᱫᱚ ᱱᱟᱜ᱾ ᱛᱟᱨᱯᱚᱨᱮ ᱦᱤᱡᱩᱜ ᱟᱭ ᱱᱟᱜ ᱵᱤᱡᱤᱮᱢ ᱡᱚᱠᱷᱚᱱ᱾ ᱟᱫᱚ ᱛᱮᱦᱮᱧ ᱫᱚ ᱱᱟᱜ ᱟᱡ ᱮ ᱛᱟᱦᱮᱸ ᱞᱮᱱᱠᱷᱟᱱ ᱦᱩᱱᱟᱹᱝ ᱪᱮᱦᱨᱟ ᱫᱷᱟᱨᱟ ᱟᱨ ᱠᱟᱹᱡ ᱵᱩᱡᱷᱟᱹᱣ ᱠᱚᱜᱼᱟ, ᱦᱮᱸ ᱪᱮ? ᱡᱟᱜᱮ ᱱᱟᱜ ᱠᱷᱟᱨᱟᱯ ᱫᱚ ᱱᱟᱜ ᱵᱟᱭ ᱦᱩᱭᱩᱜᱼᱟ, ᱦᱮᱸ ᱪᱮ? ᱢᱚᱱᱳᱡᱽ ᱵᱟᱹᱵᱩ ᱢᱮᱱᱟᱭᱟ ᱱᱟᱜ ᱚᱱᱟ ᱞᱟᱹᱜᱤᱫ᱾ ᱢᱟᱱᱮ ᱰᱚᱵᱚᱞ ᱦᱮᱱᱰᱥ ᱠᱷᱟᱱ ᱚᱱᱟ ᱨᱮᱱᱟᱜ ᱠᱚᱢᱵᱤᱱᱮᱥᱚᱱ ᱟᱹᱰᱤ ᱱᱟᱯᱟᱭ ᱦᱩᱭᱩᱜᱼᱟ᱾ ᱟᱫᱚ ᱤᱭᱟᱹ ᱨᱮᱫᱚ ᱮᱠᱞᱟ ᱡᱟᱦᱟᱸ ᱤᱭᱟᱹ ᱦᱩᱭᱩᱜᱼᱟ, ᱵᱟᱨ ᱦᱚᱲ ᱛᱮᱫᱚ ᱚᱱᱟ ᱠᱷᱚᱱ ᱟᱨᱦᱚᱸ ᱵᱷᱟᱹᱜᱤ ᱵᱷᱟᱹᱜᱤ ᱱᱟᱯᱟᱭ ᱫᱷᱟᱨᱟ ᱦᱩᱭᱩᱜᱼᱟ᱾ ᱦᱳᱭ, ᱦᱳᱭ᱾ ᱟᱫᱚ ᱚᱱᱮ ᱚᱱᱠᱟ ᱱᱟᱦᱟᱜ ᱟᱞᱮᱨᱮᱱ ᱢᱤᱣᱡᱤᱠ ᱥᱴᱟᱯ ᱫᱚ ᱱᱟᱦᱟᱜ ᱚᱨᱜᱟᱱ ᱵᱟᱞᱟ ᱢᱟ ᱱᱟᱦᱟᱜ ᱢᱮᱱᱟᱭ ᱛᱟᱵᱚᱣᱟ ᱵᱤᱨᱵᱷᱟᱱ ᱵᱟᱹᱵᱩ, ᱟᱨ ᱛᱚᱵᱞᱟ ᱵᱟᱞᱟ ᱢᱮᱱᱟᱭ ᱛᱟᱵᱚᱣᱟ ᱢᱚᱱᱳᱡᱽ ᱵᱟᱹᱵᱩ᱾ ᱦᱟᱭ, ᱥᱟᱱᱟᱢ ᱠᱚ ᱡᱚᱦᱟᱨ ᱜᱮ᱾ ᱢᱤᱫ ᱦᱚᱲ ᱢᱟᱭ ᱪᱟᱞᱟᱣᱮᱱᱟ᱾ ᱛᱟᱯᱚᱨᱮ ᱛᱩᱢᱫᱟᱜ ᱨᱩ ᱨᱮ ᱢᱮᱱᱟᱭᱟ ᱫᱟᱫᱟ ᱡᱳᱜᱮᱱ᱾ ᱡᱚᱦᱟᱨ ᱜᱮ᱾ ᱪᱮᱫ ᱠᱚ ᱵᱟᱨ ᱯᱚᱫ ᱞᱟᱹᱭ ᱧᱚᱜ ᱢᱮ ᱟᱢ ᱫᱚ ᱢᱩᱨᱩᱵᱵᱤ ᱦᱤᱥᱟᱹᱵ ᱛᱮ᱾ ᱢᱩᱨᱩᱵᱵᱤ ᱦᱤᱥᱟᱹᱵ ᱛᱮ ᱪᱮᱫ ᱞᱤᱧ ᱞᱟᱹᱭᱟ, ᱡᱟᱭᱦᱳᱠ, ᱱᱚᱰᱮ ᱡᱚᱛᱚ ᱜᱮᱞᱮ ᱦᱮᱡ ᱥᱮᱴᱮᱨ ᱟᱠᱟᱱᱟ, ᱨᱩᱨᱩ ᱠᱚᱲᱟ ᱠᱚ ᱟᱹᱰᱤ ᱠᱩᱥᱤ ᱨᱟᱹᱥᱠᱟᱹ ᱨᱮ ᱢᱮᱱᱟᱜ ᱞᱮᱭᱟ᱾ ᱟᱨ ᱱᱤᱛᱚᱜ ᱱᱟᱦᱟᱜ ᱢᱤᱫᱴᱟᱝ ᱱᱮᱦᱚᱨ ᱥᱮᱨᱮᱧ ᱞᱮ ᱡᱩᱛ ᱞᱟᱹᱜᱤᱫ ᱱᱟᱦᱟᱜ, ᱟᱫᱚ ᱯᱟᱞᱮ ᱫᱟᱠᱟ ᱫᱟᱜ ᱢᱟᱹᱰᱤ ᱠᱚ ᱞᱟᱯᱮᱫ ᱵᱟᱲᱟ ᱠᱟᱛᱮ ᱱᱟᱦᱟᱜ ᱞᱮ ᱡᱩᱛᱟ᱾ ᱟᱨ ᱛᱟᱵᱚᱱ ᱱᱤᱛᱚᱜ ᱱᱟᱦᱟᱜ ᱟᱞᱮ ᱱᱚᱣᱟ ᱡᱟᱛᱨᱟ ᱡᱚᱜᱽᱫᱷᱚᱞᱟ ᱨᱮ ᱥᱮᱨᱮᱧ ᱨᱩᱥᱤᱠᱤᱭᱟᱹ ᱡᱟᱦᱟᱸᱭ ᱠᱚ ᱢᱮᱛᱟ ᱠᱚᱣᱟ ᱤᱝᱞᱤᱥ ᱛᱮᱫᱚ ᱥᱤᱝᱜᱟᱨ, ᱩᱱᱠᱤᱱ ᱵᱟᱨ ᱦᱚᱲ ᱥᱟᱞᱟᱜ ᱤᱧ ᱧᱟᱯᱟᱢ ᱦᱚᱪᱚ ᱯᱮᱭᱟ, ᱦᱮᱸ ᱪᱮ? ᱟᱨ ᱩᱱᱠᱤᱱ ᱫᱚᱠᱤᱱ ᱦᱩᱭᱩᱜ ᱠᱟᱱᱟ ᱵᱟᱵᱟ ᱦᱚᱲ ᱥᱮᱨᱮᱧ ᱨᱩᱥᱤᱠᱤᱭᱟᱹ ᱫᱚ ᱱᱟᱦᱟᱜ ᱱᱩᱭ ᱛᱟᱵᱚᱱ᱾ ᱡᱚᱦᱟᱨ ᱜᱮ ᱥᱟᱱᱟᱢ ᱠᱚ᱾ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱚ ᱯᱷᱩᱨᱢᱟᱹᱞ ᱠᱤᱥᱠᱩ ᱛᱤᱧ, ᱠᱤᱱᱛᱩ ᱱᱚᱰᱮ ᱫᱚ ᱤᱧ ᱫᱚ ᱞᱟᱞᱟ ᱜᱤᱧ ᱮᱢ ᱟᱠᱟᱫᱼᱟ᱾ ᱯᱷᱩᱨᱢᱟᱹᱞ ᱠᱤᱥᱠᱩ ᱛᱟᱭ ᱧᱩᱛᱩᱢ, ᱦᱚᱦᱚᱭᱟ ᱠᱚ ᱞᱟᱞᱟ, ᱦᱮᱸ ᱪᱮ? ᱟᱨ ᱛᱟᱵᱚᱱ ᱱᱚᱛᱮ ᱨᱮ ᱟᱭᱳ ᱦᱚᱲ ᱢᱮᱱᱟᱭᱟ, ᱱᱩᱭ ᱫᱚ ᱟᱹᱰᱤ ᱥᱟᱺᱜᱤᱧ ᱨᱤᱱᱤᱡ ᱠᱟᱱᱟᱭ᱾ ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ᱾ ᱟᱹᱞᱤᱧ ᱜᱮ ᱵᱷᱟᱨᱛᱤ ᱴᱩᱰᱩ᱾ ᱟᱨ ᱱᱚᱰᱮ ᱦᱮᱡ ᱥᱮᱴᱮᱨ ᱟᱠᱟᱱᱟᱞᱤᱧ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱴᱷᱤᱠ ᱜᱮᱭᱟ, ᱟᱞᱮ ᱱᱚᱣᱟ ᱢᱤᱣᱡᱤᱠ ᱥᱴᱟᱯ ᱟᱨ ᱥᱤᱝᱜᱟᱨ ᱥᱴᱟᱯ, ᱱᱩᱠᱩᱣᱟᱜ ᱩᱯᱨᱩᱢ ᱯᱮ ᱵᱟᱲᱟᱭ ᱠᱮᱜᱼᱟ᱾ ᱛᱚ ᱫᱮᱞᱟ ᱵᱚᱱ ᱱᱤᱛᱚᱜ ᱫᱚ ᱰᱟᱱᱥᱟᱨ ᱠᱚᱣᱟᱜ ᱩᱯᱨᱩᱢ ᱵᱚᱱ ᱵᱟᱲᱟᱭ ᱧᱚᱜ ᱞᱮᱜᱮ, ᱦᱮᱸ ᱪᱮ? ᱟᱫᱚ ᱛᱟᱵᱚᱱ ᱱᱚᱜᱼᱚ ᱱᱚᱝᱠᱟ ᱮᱱᱮᱡ ᱵᱚᱱ ᱧᱮᱞ ᱵᱟᱲᱟ ᱠᱮᱜᱼᱟ᱾ ᱟᱫᱚ ᱱᱤᱛᱚᱜ ᱫᱚᱵᱚᱱ ᱵᱟᱰᱟᱭᱟ ᱱᱟᱦᱟᱜ ᱚᱠᱟ ᱠᱚᱨᱮᱱ ᱜᱤᱫᱽᱨᱟᱹ ᱢᱮᱱᱟᱜ ᱠᱚᱣᱟ, ᱦᱮᱸ ᱪᱮ ᱛᱟᱵᱚᱱ? ᱛᱚᱵᱮ ᱫᱮᱞᱟ ᱵᱟᱝ ᱰᱮᱨᱤ ᱠᱟᱛᱮ ᱵᱟᱰᱟᱭ ᱩᱛᱟᱹᱨ ᱞᱮᱜᱮ ᱵᱚᱱ ᱚᱠᱟ ᱡᱟᱭᱜᱟ ᱠᱚᱨᱮᱱ ᱜᱤᱫᱽᱨᱟᱹ ᱠᱚ ᱢᱮᱱᱟᱜ ᱠᱚᱣᱟ, ᱦᱮᱸ ᱪᱮ? ᱟᱫᱚ ᱢᱟᱲᱟᱝ ᱫᱚ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ? ᱦᱟᱯᱮ ᱩᱭᱦᱟᱹᱨ ᱦᱚᱪᱚᱧ ᱯᱮ᱾ ᱵᱟᱝᱟ, ᱢᱟᱲᱟᱝ ᱠᱚᱲᱟ ᱜᱤᱫᱽᱨᱟᱹ᱾ ᱢᱟᱲᱟᱝ ᱠᱚᱲᱟ ᱜᱤᱫᱽᱨᱟᱹ, ᱠᱩᱲᱤ ᱜᱤᱫᱽᱨᱟᱹ ᱫᱚ ᱦᱟᱸᱜ ᱛᱚ ᱛᱟᱭᱚᱢ ᱛᱮ᱾ ᱟᱫᱚ ᱢᱟᱥᱮ ᱵᱟᱹᱵᱩ, ᱢᱤᱢᱤᱫᱴᱟᱝ ᱛᱮ ᱞᱟᱹᱭ ᱛᱟᱵᱚᱱ ᱯᱮ, ᱚᱠᱚᱭ ᱚᱠᱟ ᱠᱷᱚᱱᱟᱜ ᱯᱮ ᱦᱮᱡ ᱟᱠᱟᱱ ᱛᱟᱵᱚᱣᱟ? ᱤᱧᱟᱹᱜ ᱧᱩᱛᱩᱢ ᱫᱚ ᱥᱚᱢᱟᱭ ᱢᱟᱹᱡᱷᱤ ᱠᱤᱥᱠᱩ ᱟᱨ ᱟᱹᱛᱩ ᱛᱟᱞᱮ ᱨᱟᱭᱨᱚᱝᱯᱩᱨ ᱥᱮᱫ ᱨᱮᱱᱟᱜ᱾ ᱥᱚᱢᱟᱭ ᱠᱤᱥᱠᱩ? ᱦᱳᱭ᱾ ᱟᱪᱪᱷᱟ᱾ ᱟᱹᱛᱩ ᱛᱟᱞᱮ ᱨᱟᱭᱨᱚᱝᱯᱩᱨ᱾ ᱟᱢ ᱫᱚ ᱵᱮᱴᱟ? ᱤᱧᱟᱹᱜ ᱧᱩᱛᱩᱢ ᱫᱚ ᱨᱟᱢᱟᱭ ᱠᱤᱥᱠᱩ, ᱟᱹᱛᱩ ᱛᱟᱞᱮ ᱫᱚ ᱠᱩᱞᱰᱤᱭᱟᱹ᱾ ᱠᱩᱞᱰᱤᱭᱟᱹ ᱫᱚ ᱡᱷᱟᱲᱠᱷᱚᱸᱰ ᱥᱮ ᱩᱲᱤᱥᱥᱟ? ᱩᱲᱤᱥᱥᱟ᱾ ᱤᱧᱟᱹᱜ ᱧᱩᱛᱩᱢ ᱫᱚ ᱵᱚᱫᱮᱱ ᱵᱮᱥᱨᱟ ᱟᱨ ᱟᱹᱛᱩ ᱛᱟᱞᱮ ᱫᱚ ᱢᱚᱱᱳᱦᱚᱨᱯᱩᱨ᱾ ᱩᱲᱤᱥᱥᱟ ᱥᱮ ᱡᱷᱟᱲᱠᱷᱚᱸᱰ? ᱩᱲᱤᱥᱥᱟ ᱜᱮ, ᱦᱟᱱᱮ ᱜᱩᱨᱩ ᱢᱚᱦᱮᱥ ᱥᱮᱫ᱾ ᱟᱪᱪᱷᱟ, ᱟᱪᱪᱷᱟ᱾ ᱤᱧᱟᱹᱜ ᱧᱩᱛᱩᱢ ᱥᱩᱯᱟᱹᱭ ᱦᱟᱸᱥᱫᱟ, ᱟᱹᱛᱩ ᱢᱟᱨᱟᱝ ᱥᱟᱫᱚᱢ᱾ ᱢᱟᱨᱟᱝ ᱠᱩᱸᱫᱩᱨ? ᱢᱟᱨᱟᱝ ᱥᱟᱫᱚᱢ᱾ ᱚ ᱦᱚᱸ᱾ ᱤᱧᱟᱹᱜ ᱧᱩᱛᱩᱢ ᱫᱚ ᱫᱤᱞᱤᱯ ᱥᱚᱨᱮᱱ ᱟᱨ ᱟᱹᱛᱩ ᱫᱚ ᱵᱩᱨᱩ ᱵᱷᱟᱣᱴᱤᱭᱟᱹ᱾ ᱟᱪᱪᱷᱟ᱾ ᱡᱷᱟᱲᱠᱷᱚᱸᱰ ᱥᱮ ᱩᱲᱤᱥᱥᱟ, ᱚᱱᱟ ᱠᱟᱹᱴᱤᱡ ᱞᱟᱹᱭ ᱢᱮ ᱛᱚ᱾ ᱡᱷᱟᱲᱠᱷᱚᱸᱰ᱾ ᱡᱷᱟᱲᱠᱷᱚᱸᱰ, ᱦᱮᱸ? ᱤᱧᱟᱹᱜ ᱧᱩᱛᱩᱢ ᱫᱚ ᱨᱳᱦᱤᱛ ᱢᱩᱨᱢᱩ, ᱟᱹᱛᱩ ᱛᱟᱞᱮ ᱫᱚ ᱥᱟᱢᱥᱩᱫᱮᱨᱯᱩᱨ ᱟᱨ ᱳᱭᱮᱥᱴ ᱵᱮᱝᱜᱚᱞ ᱠᱷᱚᱱ ᱞᱮ ᱦᱮᱡ ᱠᱟᱱᱟ᱾ ᱳᱭᱮᱥᱴ ᱵᱮᱝᱜᱚᱞ, ᱟᱹᱰᱤ ᱱᱟᱯᱟᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱟᱜᱚᱨ ᱢᱟᱨᱟᱱᱰᱤ, ᱟᱨ ᱤᱧ ᱫᱚᱧ ᱦᱮᱡ ᱠᱟᱱᱟ ᱥᱚᱯᱤᱝ ᱢᱚᱞ ᱠᱷᱚᱱ, ᱳᱭᱮᱥᱴ ᱵᱮᱝᱜᱚᱞ ᱠᱷᱚᱱ ᱜᱮ᱾ ᱟᱹᱰᱤ ᱱᱟᱯᱟᱭ᱾ ᱤᱧᱟᱹᱜ ᱧᱩᱛᱩᱢ ᱫᱚ ᱥᱚᱝᱠᱚᱨ ᱢᱟᱨᱟᱱᱰᱤ, ᱤᱧ ᱫᱚᱧ ᱦᱮᱡ ᱠᱟᱱᱟ ᱡᱷᱟᱲᱜᱨᱟᱢ ᱠᱷᱚᱱ ᱟᱨ ᱟᱞᱮ ᱰᱤᱥᱴᱨᱤᱠ ᱦᱩᱭᱩᱜ ᱠᱟᱱᱟ ᱯᱚᱥᱪᱤᱢ ᱵᱚᱨᱫᱷᱚᱢᱟᱱ᱾ ᱟᱪᱪᱷᱟ᱾ ᱥᱟᱱᱟᱢ ᱠᱚ ᱡᱚᱦᱟᱨ, ᱤᱧ ᱥᱩᱨᱭᱟ ᱦᱟᱸᱥᱫᱟ ᱟᱨ ᱢᱩᱨᱟᱠᱷᱟᱴᱤ ᱛᱚᱠᱷᱚᱱᱤᱧ ᱦᱮᱡ ᱟᱠᱟᱱᱟ ᱟᱨ ᱡᱷᱟᱲᱠᱷᱚᱸᱰ ᱯᱟᱲᱟᱜ ᱠᱟᱱᱟ᱾ ᱟᱪᱪᱷᱟ᱾ ᱟᱨ ᱚᱠᱚᱭ ᱵᱟᱹᱠᱤ ᱯᱮ ᱛᱟᱦᱮᱸᱭᱮᱱᱟ ᱠᱚᱲᱟ ᱜᱤᱫᱽᱨᱟᱹ? ᱛᱤᱱᱟᱹᱜ ᱯᱮ ᱦᱩᱭᱱᱟ? 1, 2, 3, 4, 5, 6, 7, 8, 9᱾ ᱟᱨ ᱢᱤᱫᱴᱮᱱ ᱦᱚᱲ ᱫᱚ ᱚᱠᱟᱭᱮᱱᱟ? ᱦᱟᱹᱱᱤ ᱚᱱᱛᱮ ᱨᱮ᱾ ᱞᱟᱹᱭ ᱛᱟᱢ ᱟᱢᱟᱜ ᱧᱩᱛᱩᱢ᱾ ᱥᱟᱱᱟᱢ ᱠᱚ ᱡᱚᱦᱟᱨ᱾ ᱟᱨ ᱤᱧ ᱢᱟ ᱛᱟᱵᱚᱱ ᱛᱮᱦᱮᱧ ᱜᱤᱧ ᱦᱤᱡᱩᱜ ᱠᱟᱱᱟ᱾ ᱧᱩᱛᱩᱢ ᱛᱤᱧ ᱫᱚ ᱥᱟᱜᱮᱱ ᱢᱩᱨᱢᱩ, ᱟᱹᱛᱩ ᱫᱚ ᱵᱟᱦᱟᱫᱩᱨᱯᱩᱨ᱾ ᱡᱷᱟᱲᱠᱷᱚᱸᱰ ᱥᱮ ᱩᱲᱤᱥᱥᱟ? ᱩᱲᱤᱥᱥᱟ᱾ ᱟᱫᱚ ᱱᱚᱜᱼᱚ ᱱᱚᱝᱠᱟ ᱛᱟᱵᱚᱱ ᱦᱟᱸᱜ ᱠᱚᱲᱟ ᱜᱤᱫᱽᱨᱟᱹ ᱩᱯᱨᱩᱢ ᱯᱮ ᱵᱟᱲᱟᱭ ᱠᱮᱫ ᱛᱟᱵᱚᱣᱟ᱾ ᱟᱨ ᱱᱩᱭ ᱦᱚᱸ ᱮᱱᱮᱡ ᱫᱚ ᱱᱟᱦᱟᱜ ᱮᱱᱮᱡ ᱵᱟᱲᱟ ᱜᱮᱭᱟ ᱱᱟᱦᱟᱜ ᱱᱩᱭ ᱵᱮᱴᱟ᱾ ᱟᱫᱚ ᱠᱟᱹᱴᱤᱡ ᱯᱨᱚᱢᱳᱥᱚᱱ ᱠᱟᱱᱟᱭ ᱱᱟᱦᱟᱜ ᱟᱨᱴᱤᱥᱴ ᱥᱮᱱ, ᱦᱮᱸ ᱪᱮ? ᱠᱚᱢᱮᱰᱤ ᱱᱟᱦᱟᱜ ᱮ ᱨᱳᱞᱮᱫ ᱛᱟᱵᱚᱣᱟ, ᱧᱩᱛᱩᱢ ᱞᱟᱹᱭ ᱧᱚᱜ ᱟᱠᱚ ᱢᱮ᱾ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱢᱟᱜᱟᱛ ᱢᱩᱨᱢᱩ ᱟᱨ ᱟᱹᱛᱩ ᱛᱟᱞᱮ ᱫᱚ ᱵᱟᱹᱨᱤᱵᱮᱲᱟ᱾ ᱡᱷᱟᱲᱠᱷᱚᱸᱰ ᱥᱮ ᱩᱲᱤᱥᱥᱟ? ᱡᱷᱟᱲᱠᱷᱚᱸᱰ᱾ ᱡᱷᱟᱲᱠᱷᱚᱸᱰ᱾ ᱵᱟᱝ, ᱩᱲᱤᱥᱥᱟ᱾ ᱩᱲᱤᱥᱥᱟ ᱜᱮ᱾ ᱩᱲᱤᱥᱥᱟ ᱜᱮ᱾ ᱳᱠᱮ᱾ ᱢᱟᱱᱮ ᱠᱤᱪᱷᱩ ᱜᱟᱱ ᱟᱸᱡᱚᱢ ᱠᱮᱜᱼᱟ ᱥᱮ ᱡᱷᱟᱲᱠᱷᱚᱸᱰ, ᱡᱷᱟᱲᱠᱷᱚᱸᱰ, ᱟᱫᱚ ᱚᱱᱟᱛᱮ ᱟᱡᱟᱜ ᱢᱚᱪᱟ ᱠᱷᱚᱱᱟᱜ ᱦᱚᱸ ᱩᱴᱟᱹ ᱜᱚᱫ ᱮᱱᱟ ᱡᱷᱟᱲᱠᱷᱚᱸᱰ᱾ ᱛᱚᱵᱮ ᱱᱤᱛᱚᱜ ᱫᱚ ᱫᱮᱞᱟ, ᱠᱩᱲᱤ ᱜᱤᱫᱽᱨᱟᱹ ᱠᱚᱵᱚᱱ ᱵᱟᱲᱟᱭ ᱞᱮᱠᱚ ᱜᱮ ᱚᱠᱟ ᱠᱚᱨᱮᱱ ᱠᱚ ᱦᱮᱡ ᱟᱠᱟᱱᱟ, ᱦᱮᱸ ᱥᱮ? ᱢᱟᱥᱮ ᱵᱤᱴᱤ ᱞᱟᱹᱭ ᱢᱮ᱾ ᱧᱩᱛᱩᱢ ᱛᱤᱧ ᱫᱚ ᱥᱩᱱᱤᱛᱟ ᱦᱟᱸᱥᱫᱟ, ᱟᱹᱛᱩ ᱛᱟᱞᱮ ᱫᱚ ᱢᱟᱞᱠᱩᱰᱟ᱾ ᱡᱷᱟᱲᱠᱷᱚᱸᱰ ᱥᱮ ᱩᱲᱤᱥᱥᱟ? ᱳᱰᱤᱥᱟ᱾ ᱤᱧᱟᱹᱜ ᱧᱩᱛᱩᱢ ᱫᱚ ᱢᱚᱧᱡᱩᱞᱟ ᱢᱟᱨᱟᱱᱰᱤ ᱟᱨ ᱟᱹᱛᱩ ᱫᱚ ᱫᱷᱚᱵᱚᱨᱱᱟ, ᱡᱷᱟᱲᱠᱷᱚᱸᱰ ᱥᱮᱫ᱾ ᱧᱩᱛᱩᱢ ᱫᱚ ᱦᱩᱭᱩᱜ ᱠᱟᱱᱟ ᱢᱚᱭᱱᱟ ᱢᱟᱨᱰᱤ, ᱡᱟᱢᱜᱚᱲᱟ, ᱯᱚᱥᱪᱤᱢ ᱵᱚᱨᱫᱷᱚᱢᱟᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱤᱭᱚᱛᱤ ᱢᱩᱨᱢᱩ, ᱡᱟᱢᱜᱚᱲᱟ, ᱯᱚᱥᱪᱤᱢ ᱵᱚᱨᱫᱷᱚᱢᱟᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱳᱱᱟᱞᱤ ᱢᱟᱨᱰᱤ, ᱡᱟᱢᱜᱚᱲᱟ ᱛᱟᱞᱮ ᱟᱹᱛᱩ᱾ ᱤᱧᱟᱹᱜ ᱧᱩᱛᱩᱢ ᱫᱚ ᱱᱚᱱᱫᱤᱛᱟ ᱟᱨ ᱟᱹᱛᱩ ᱛᱟᱞᱮ ᱫᱚ ᱩᱫᱚᱭᱯᱩᱨ, ᱵᱟᱝᱜᱟᱞ ᱨᱮ᱾ ᱤᱧᱟᱹᱜ ᱧᱩᱛᱩᱢ ᱫᱚ ᱯᱨᱤᱭᱟᱝᱠᱟ ᱠᱤᱥᱠᱩ, ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱢᱫᱟᱨᱯᱩᱨ᱾ ᱡᱷᱟᱲᱠᱷᱚᱸᱰ ᱥᱮ ᱩᱲᱤᱥᱥᱟ? ᱵᱟᱝ, ᱯᱚᱥᱪᱤᱢ ᱵᱚᱨᱫᱷᱚᱢᱟᱱ᱾ ᱦᱮᱸ᱾ ᱟᱪᱪᱷᱟ ᱵᱤᱴᱤ, ᱟᱢᱟᱜ ᱞᱟᱹᱭ ᱢᱮ ᱛᱟᱢ᱾ ᱟᱞᱮ ᱚᱲᱟᱜ ᱫᱚ ᱠᱟᱢᱨᱟᱰᱚᱞ ᱟᱨ ᱟᱹᱛᱩ ᱧᱩᱛᱩᱢ ᱫᱚ ᱡᱷᱟᱲᱠᱷᱚᱸᱰ᱾ ᱟᱨ ᱧᱩᱛᱩᱢ ᱛᱟᱢ ᱫᱚ? ᱦᱮᱸ? ᱧᱩᱛᱩᱢ ᱛᱟᱢ ᱫᱚ? ᱪᱟᱸᱫᱽᱱᱤ ᱚ᱾ ᱢᱩᱨᱢᱩ᱾ ᱟᱪᱪᱷᱟ᱾ ᱟᱪᱪᱷᱟ ᱵᱤᱴᱤ, ᱱᱩᱭ ᱫᱚ ᱟᱞᱮ ᱵᱤᱴᱤ ᱠᱟᱱᱟᱭ᱾ ᱟᱪᱪᱷᱟ, ᱞᱟᱹᱭ ᱢᱮ᱾ ᱤᱧᱟᱹᱜ ᱧᱩᱛᱩᱢ ᱫᱚ ᱥᱚᱢᱵᱚᱨᱤ ᱢᱟᱱᱰᱤ ᱟᱨ ᱟᱹᱛᱩ ᱛᱟᱞᱮ ᱫᱚ ᱵᱨᱚᱦᱢᱚᱰᱤ᱾ ᱡᱷᱟᱲᱠᱷᱚᱸᱰ ᱨᱤᱱᱤᱡ ᱠᱟᱱᱟᱭ᱾ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱵᱟᱰᱟᱭ ᱠᱮᱜᱼᱟ ᱵᱚᱱ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ᱾ ᱟᱞᱮ ᱫᱚ ᱱᱟᱦᱟᱜ ᱱᱤᱛᱚᱜ ᱟᱞᱮᱭᱟᱜ ᱠᱟᱹᱢᱤ ᱞᱮ ᱧᱮᱞᱟ ᱟᱨ ᱟᱯᱮ ᱦᱚᱸ ᱟᱯᱮᱭᱟᱜ ᱠᱟᱹᱢᱤ ᱧᱮᱞ ᱯᱮ᱾ ᱡᱚᱦᱟᱨ ᱜᱮ᱾